ᱥᱟᱱᱟᱢ ᱠᱚᱜᱮ ᱦᱩᱞᱥᱟᱹᱭ ᱡᱚᱦᱟᱨ᱾ ᱤᱧ ᱫᱚ ᱵᱩᱵᱩᱱ ᱢᱟᱨᱰᱤ᱾ ᱱᱚᱢᱚᱥᱠᱟᱨ᱾ ᱥᱟᱱᱟᱢ ᱠᱚᱜᱮ ᱦᱩᱞᱥᱟᱹᱭ ᱡᱚᱦᱟᱨ᱾ ᱤᱧ ᱥᱤᱢᱟ ᱢᱟᱨᱰᱤ᱾ ᱥᱟᱱᱟᱢ ᱫᱤᱥᱩᱣᱟᱹ ᱠᱚ ᱥᱟᱹᱜᱩᱱ ᱱᱮᱦᱚᱨ ᱟᱨ ᱡᱚᱦᱟᱨᱤᱧ ᱡᱟᱱᱟᱣ ᱟᱯᱮ ᱠᱟᱱᱟ᱾ ᱤᱧ ᱜᱮ ᱨᱚᱵᱤᱱ ᱥᱚᱨᱮᱱ᱾ ᱯᱚᱥᱪᱤᱢ ᱵᱚᱝᱜᱚ ᱨᱮ ᱱᱤᱛᱚᱜ ᱡᱟᱦᱟᱸ ᱯᱚᱨᱤᱥᱛᱷᱤᱛᱤ ᱪᱟᱞᱟᱜ ᱠᱟᱱᱟ, ᱟᱯᱮ ᱥᱟᱱᱟᱢ ᱜᱮᱯᱮ ᱵᱟᱲᱟᱭᱟ᱾ ᱱᱚᱣᱟ ᱫᱤᱥᱚᱢ ᱨᱮ ᱟᱹᱫᱤᱵᱟᱹᱥᱤ ᱥᱟᱱᱛᱟᱲ ᱛᱤᱨᱞᱟᱹ ᱦᱚᱯᱚᱱ ᱪᱮᱛᱟᱱ ᱨᱮ ᱥᱮ ᱟᱹᱫᱤᱵᱟᱹᱥᱤ ᱠᱚᱣᱟᱜ ᱪᱮᱛᱟᱱ ᱨᱮ, ᱱᱚᱣᱟ ᱫᱚ ᱦᱩᱭᱩᱜ ᱠᱟᱱᱟ ᱠᱩᱥᱢᱩᱱᱰᱤ ᱠᱷᱚᱱ ᱥᱩᱨᱩ ᱠᱟᱛᱮ, ᱟᱵᱚ ᱦᱩᱭᱩᱜ ᱠᱟᱱᱟ ᱵᱚᱨᱫᱷᱚᱢᱟᱱ ᱠᱷᱚᱱ ᱥᱩᱨᱩ ᱠᱟᱛᱮ ᱟᱵᱚ ᱚᱱᱮᱠ ᱡᱟᱭᱜᱟ ᱨᱮ ᱟᱵᱚ ᱫᱚ ᱧᱮᱞ ᱟᱠᱟᱫᱟ᱾ ᱟᱹᱫᱤᱵᱟᱹᱥᱤ ᱢᱚᱦᱤᱞᱟ, ᱛᱤᱨᱞᱟᱹ ᱠᱚ, ᱵᱩᱦᱤᱱ ᱠᱚ ᱡᱟᱦᱟᱸ ᱚᱛᱛᱟᱪᱟᱨ ᱱᱟᱦᱟᱪᱟᱨ ᱡᱟᱦᱟᱸ ᱪᱟᱞᱟᱜ ᱠᱟᱱᱟ, ᱡᱮ ᱟᱨᱡᱤ ᱠᱚᱨ ᱨᱮᱯ ᱟᱨ ᱢᱟᱨᱰᱟᱨ, ᱰᱟᱠᱛᱟᱨ ᱠᱩᱲᱤ ᱜᱤᱫᱽᱨᱟᱹ ᱫᱷᱚᱨᱥᱚᱱ ᱮᱵᱚᱝ ᱜᱚᱡ ᱠᱷᱟᱹᱛᱤᱨ ᱛᱮ ᱡᱟᱦᱟᱸᱨᱮ ᱵᱤᱥᱥᱚ ᱡᱩᱲᱮ ᱯᱨᱚᱛᱤᱵᱟᱫ ᱦᱩᱭᱩᱜ ᱠᱟᱱᱟ, ᱡᱟᱦᱟᱸᱨᱮ ᱯᱚᱥᱪᱤᱢ ᱵᱚᱝᱜᱚ ᱡᱩᱲᱮ ᱜᱚᱴᱟ ᱯᱨᱚᱛᱤᱵᱟᱫ ᱦᱩᱭᱩᱜ ᱠᱟᱱᱟ, ᱟᱵᱚ ᱫᱚ ᱪᱮᱫᱟᱜ ᱛᱟᱭᱱᱚᱢ ᱨᱮᱵᱚᱱ ᱛᱟᱦᱮᱱᱟ? ᱚᱱᱟ ᱨᱮᱱᱟᱜ ᱵᱤᱨᱳᱫᱷ ᱨᱮ ᱟᱜᱟᱢᱤ ᱨᱚᱵᱤᱵᱟᱨ ᱵᱨᱤᱦᱚᱛᱛᱚᱨ ᱟᱹᱫᱤᱵᱟᱹᱥᱤ ᱥᱚᱢᱟᱡᱟᱜ ᱦᱚᱦᱚᱛᱮ ᱟᱵᱚᱣᱟᱜ ᱛᱚᱨᱚᱯ ᱠᱷᱚᱱ ᱡᱟᱥᱴᱤᱥ ᱯᱷᱚᱨ ᱟᱨᱡᱤ ᱠᱚᱨᱮᱨ ᱦᱤᱡᱩᱜ ᱠᱟᱱ ᱨᱚᱵᱤᱵᱟᱨ ᱚᱨᱛᱷᱟᱛ 15/9/2024 ᱛᱟᱹᱨᱤᱠᱷ ᱨᱮ ᱵᱮᱞᱟ 12ᱴᱟ ᱠᱷᱚᱱ ᱟᱵᱚ ᱦᱚᱸ ᱪᱚᱞᱚᱵᱚᱱ ᱚᱱᱟ ᱨᱮᱭᱟᱜ ᱵᱤᱪᱟᱹᱨ ᱠᱷᱚᱡᱽ ᱞᱟᱹᱜᱤᱫ ᱜᱮ ᱢᱤᱫ ᱨᱮᱞᱤ ᱥᱟᱯᱲᱟᱣ ᱦᱩᱭ ᱟᱠᱟᱱᱟ᱾ ᱫᱮᱞᱟ ᱦᱤᱡᱩᱜ ᱛᱟᱵᱚᱱ ᱯᱮ᱾ ᱵᱨᱤᱦᱚᱛᱛᱚᱨ ᱟᱹᱫᱤᱵᱟᱹᱥᱤ ᱥᱚᱢᱟᱡᱟᱜ ᱦᱚᱦᱚᱛᱮ ᱚᱱᱟ ᱨᱮᱞᱤ ᱫᱚ ᱛᱤᱠᱤᱱ 12 ᱵᱟᱡᱟ ᱚᱠᱛᱚ ᱠᱷᱚᱡ ᱵᱟᱵᱩᱜᱷᱟᱴ ᱨᱮ ᱠᱷᱚᱡ ᱨᱟᱥᱢᱚᱱᱤ ᱨᱳᱰ ᱯᱚᱨᱡᱚᱱᱛᱚ ᱪᱟᱞᱟᱜᱼᱟ᱾ ᱟᱵᱚ ᱦᱚᱸ ᱟᱵᱚ ᱟᱹᱫᱤᱵᱟᱹᱥᱤ ᱥᱚᱝᱜᱚᱴᱷᱚᱱ ᱡᱷᱚᱛᱚ ᱢᱮᱥᱟ ᱠᱟᱛᱮ ᱦᱤᱡᱩᱜ ᱠᱟᱱ ᱨᱚᱵᱤᱵᱟᱨ ᱦᱤᱞᱳᱜ ᱚᱨᱛᱷᱟᱛ 15/9/2024 ᱛᱟᱹᱨᱤᱠᱷ ᱦᱤᱞᱳᱜ ᱵᱤᱥᱮᱥ ᱠᱚᱨᱮ ᱟᱹᱫᱤᱵᱟᱹᱥᱤ ᱠᱚᱢᱤᱭᱩᱱᱤᱴᱤ ᱨᱮᱱ ᱰᱟᱠᱛᱟᱨ, ᱥᱟᱥᱛᱷᱚ ᱠᱷᱮᱛᱨᱮ ᱡᱟᱦᱟᱸᱭ ᱠᱚᱨᱢᱚᱪᱟᱨᱤ ᱠᱚ ᱢᱮᱱᱟᱜ ᱠᱚ ᱛᱟᱵᱚᱱᱟ, ᱩᱱᱠᱩ ᱪᱮᱛᱟᱱ ᱫᱤᱱᱮᱨ ᱯᱚᱨ ᱫᱤᱱ ᱚᱛᱛᱟᱪᱟᱨ ᱵᱟᱹᱲᱛᱤ ᱤᱫᱤᱜ ᱠᱟᱱᱟ᱾ ᱥᱟᱱᱟᱢ ᱟᱹᱫᱤᱵᱟᱹᱥᱤ ᱴᱷᱮᱱ, ᱥᱟᱱᱟᱢ ᱟᱹᱫᱤᱵᱟᱹᱥᱤ ᱥᱟᱱᱛᱟᱲ ᱠᱚᱴᱷᱮᱱ ᱱᱚᱣᱟ ᱱᱮᱦᱚᱨ ᱛᱟᱦᱮᱱ ᱠᱟᱱᱟ᱾ ᱛᱤᱠᱤᱱ 12ᱴᱟ ᱠᱷᱚᱱ ᱟᱵᱚ ᱦᱚᱸ ᱠᱳᱞᱠᱟᱛᱟ ᱨᱮᱱᱟᱜ ᱵᱟᱵᱩᱜᱷᱟᱴ ᱠᱷᱚᱱ ᱛᱟᱲᱟᱢ ᱵᱚᱱ ᱥᱩᱨᱩ ᱞᱮᱜᱮ᱾ ᱚᱸᱰᱮ ᱠᱷᱚᱱ ᱨᱟᱥᱢᱚᱱᱤ ᱨᱳᱰ ᱠᱳᱞᱠᱟᱛᱟ ᱨᱮ ᱢᱤᱫᱴᱟᱝ ᱟᱹᱰᱤ ᱢᱟᱨᱟᱝ ᱢᱤᱪᱷᱤᱞ ᱨᱮᱱᱟᱜ ᱟᱭᱳᱡᱚᱱ ᱦᱩᱭ ᱟᱠᱟᱱᱟ᱾ ᱥᱟᱱᱟᱢ ᱠᱚᱜᱮ ᱟᱵᱚᱣᱟᱜ ᱡᱟᱦᱟᱸ ᱥᱟᱯᱟᱵ ᱴᱟᱢᱟᱠ ᱟᱛᱮ ᱫᱚᱢᱮᱞ ᱫᱚᱢᱮᱞ ᱵᱚᱱ ᱥᱮᱴᱮᱨᱚᱜ ᱢᱟ ᱮᱵᱚᱝ ᱱᱚᱣᱟ ᱟᱹᱫᱤᱵᱟᱹᱥᱤᱭᱟᱜ ᱡᱟᱦᱟᱸ ᱵᱤᱨᱳᱫᱷ ᱯᱨᱚᱫᱚᱨᱥᱚᱱ, ᱱᱚᱣᱟ ᱨᱮᱵᱚᱱ ᱥᱮᱴᱮᱨᱚᱜ ᱢᱟ᱾ জাস্টিস ফর আরজি করের এই দাবিতে আপনারা সমবেত হবেন। বিশেষ করে কলকাতা এলাকাবাসী যারা আছেন, সকলের কাছে অনুরোধ, আপনারা ওই মিছিলে যোগদান করুন। নমস্কার। ᱮᱭ ᱢᱩᱦᱩᱨᱛᱮ ᱵᱟᱠᱷᱟᱱ ᱫᱚ ᱟᱵᱚ ᱟᱹᱫᱤᱵᱟᱹᱥᱤ ᱥᱚᱢᱟᱡᱽ ᱡᱮᱱᱚ ᱚᱠᱟᱨᱮ ᱛᱟᱭᱱᱚᱢ ᱨᱮᱵᱚᱱ ᱛᱟᱦᱮᱱ ᱠᱟᱱ ᱞᱮᱠᱟ ᱢᱤᱫᱴᱟᱝ ᱵᱩᱡᱷᱟᱹᱜ ᱠᱟᱱᱟ᱾ ᱴᱷᱤᱠ ᱚᱱᱟ ᱠᱟᱨᱚᱱ ᱛᱮ ᱥᱚᱢᱚᱥᱛᱚ ᱟᱹᱫᱤᱵᱟᱹᱥᱤ ᱥᱚᱝᱜᱚᱴᱷᱚᱱ, ᱚᱱᱛᱚᱛᱚ ᱠᱳᱞᱠᱟᱛᱟ ᱨᱮ ᱡᱟᱦᱟᱸᱭ ᱠᱚ ᱢᱮᱱᱟᱜ ᱠᱚ ᱛᱟᱵᱚᱱᱟ, ᱡᱮᱴᱩᱠᱩ ᱱᱤᱡᱮᱨᱟᱜ ᱚᱨᱛᱷᱚᱱᱳᱭᱛᱤᱠ ᱜᱚᱲᱚ ᱮᱢ ᱜᱟᱱᱚᱜᱼᱟ, ᱠᱤᱪᱷᱩ ᱵᱤᱥᱠᱩᱴ ᱯᱮᱠᱮᱴ, ᱠᱤᱪᱷᱩ ᱦᱩᱭᱩᱜ ᱠᱟᱱᱟ ᱰᱨᱟᱭ ᱯᱷᱨᱩᱴᱥ ᱵᱟ ᱱᱚᱜᱼᱚ ᱱᱚᱝᱠᱟᱱᱟᱜ ᱡᱚᱢ ᱧᱩ ᱠᱚ, ᱮᱵᱚᱝ ᱥᱟᱛᱮ ᱡᱮᱴᱩᱠᱩ ᱡᱟᱦᱟᱸᱭᱟᱜ ᱜᱚᱲᱚ ᱮᱢ ᱜᱟᱱᱚᱜᱼᱟ, ᱱᱤᱭᱟᱹᱴᱩᱠᱩ ᱜᱚᱲᱚ ᱮᱢ ᱠᱟᱛᱮ ᱟᱵᱚ ᱦᱚᱸ ᱠᱳᱞᱠᱟᱛᱟ ᱢᱚᱦᱟᱱᱚᱜᱚᱨ ᱵᱩᱠᱮ ᱟᱵᱚ ᱦᱚᱸ ᱡᱮ ᱟᱹᱫᱤᱵᱟᱹᱥᱤ ᱢᱮᱱᱟᱜ ᱵᱚᱱᱟ, ᱟᱵᱚᱣᱟᱜ ᱡᱮ ᱟᱵᱚᱨᱮᱱ ᱰᱟᱠᱛᱟᱨ ᱢᱮᱱᱟᱜ ᱠᱚᱣᱟ, ᱟᱵᱚ ᱥᱟᱥᱛᱷᱚ ᱠᱷᱮᱛᱨᱮ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱱᱩᱠᱩ ᱦᱚᱸ ᱡᱮᱱᱚ ᱵᱷᱚᱵᱤᱥᱥᱚᱛ ᱨᱮ ᱟᱞᱚ ᱠᱚ ᱚᱛᱛᱟᱪᱟᱨᱤᱛᱚ ᱦᱩᱭᱩᱜ ᱢᱟ, ᱥᱟᱛᱮ ᱡᱟᱦᱟᱸᱭ ᱚᱵᱷᱚᱭᱟ ᱱᱤᱨᱢᱚᱞᱟ ᱱᱩᱭ ᱡᱟᱦᱟᱸᱭ ᱠᱚ ᱚᱛᱛᱟᱪᱟᱨ ᱠᱮᱫᱮᱭᱟ, ᱱᱩᱭᱟᱜ ᱚᱛᱛᱟᱪᱟᱨ ᱨᱮᱱᱟᱜ ᱵᱤᱪᱟᱹᱨ ᱠᱷᱚᱭ ᱠᱟᱛᱮ ᱪᱚᱞᱚ ᱵᱚᱱ ᱫᱚᱢᱮᱞ ᱫᱚᱢᱮᱞ 15 ᱛᱟᱹᱨᱤᱠᱷ ᱨᱚᱵᱤᱵᱟᱨ ᱦᱤᱞᱳᱜ, ᱱᱚᱣᱟ 15 ᱥᱮᱯᱴᱮᱢᱵᱚᱨ, ᱱᱚᱣᱟ ᱦᱤᱡᱩᱜ ᱠᱟᱱ ᱱᱚᱣᱟ ᱨᱚᱵᱤᱵᱟᱨ ᱦᱤᱞᱳᱜ ᱟᱵᱚ ᱦᱚᱸ ᱠᱳᱞᱠᱟᱛᱟ ᱨᱮᱱᱟᱜ ᱵᱟᱵᱩᱜᱷᱟᱴ ᱠᱷᱚᱱ ᱛᱟᱲᱟᱢ ᱢᱟ᱾ ᱟᱨ ᱚᱱᱟ ᱦᱚᱦᱚ ᱨᱮ ᱟᱞᱮ ᱦᱚᱸ ᱜᱚᱲᱚ ᱥᱚᱯᱚᱦᱚᱫ ᱨᱮ ᱦᱮᱱᱟᱜ ᱞᱮᱭᱟ᱾ ᱢᱟ ᱛᱟᱦᱚᱞᱮ ᱥᱟᱱᱟᱢ ᱠᱚᱜᱮ ᱱᱚᱣᱟ 15 ᱥᱮᱯᱴᱮᱢᱵᱚᱨ ᱨᱚᱵᱤᱵᱟᱨ ᱦᱤᱞᱳᱜ 12ᱴᱟ ᱥᱚᱢᱚᱭ ᱵᱟᱵᱩᱜᱷᱟᱴ ᱨᱮ ᱥᱮᱴᱮᱨ ᱠᱟᱛᱮ ᱟᱵᱚᱣᱟᱜ ᱢᱤᱪᱷᱤᱞ ᱵᱚᱱ ᱥᱚᱯᱷᱚᱞ ᱛᱟᱵᱚᱱ ᱢᱟ᱾ ᱥᱟᱱᱟᱢ ᱠᱚᱜᱮ ᱦᱩᱞᱥᱟᱹᱭ ᱡᱚᱦᱟᱨ᱾ ᱚᱱᱟᱛᱮ ᱱᱚᱣᱟ ᱵᱷᱤᱰᱤᱭᱳ ᱥᱮ ᱱᱚᱣᱟ ᱱᱤᱭᱩᱡᱽ ᱡᱟᱦᱟᱸ ᱯᱮ ᱧᱟᱢ ᱮᱫᱟ ᱥᱮ ᱧᱮᱞ ᱧᱟᱢ ᱮᱫᱟ, ᱩᱱᱠᱩ ᱴᱷᱮᱱ ᱟᱨᱫᱟᱥ ᱫᱚ ᱦᱩᱭᱩᱜ ᱠᱟᱱᱟ, ᱟᱯᱮ ᱥᱟᱱᱟᱢ ᱜᱮ, ᱥᱟᱱᱟᱢ ᱟᱹᱫᱤᱵᱟᱹᱥᱤ ᱜᱟᱛᱟᱠ ᱨᱤᱱ ᱦᱚᱲ ᱜᱮ ᱫᱚᱢᱮᱞ ᱫᱚᱢᱮᱞ ᱱᱚᱰᱮ ᱵᱟᱵᱩᱜᱷᱟᱴ ᱨᱮ ᱦᱮᱡ ᱠᱟᱛᱮ ᱮᱵᱚᱝ ᱟᱸᱫᱳᱲ ᱦᱮᱱᱟᱜ ᱛᱟᱵᱚᱱᱟ, ᱚᱱᱟ ᱵᱚᱱ ᱥᱟᱹᱠᱷᱤ ᱥᱚᱵᱷᱟᱭ ᱢᱟ᱾ ᱢᱟ ᱛᱚᱵᱮ ᱥᱟᱱᱟᱢ ᱠᱚᱜᱮ ᱟᱨᱦᱚᱸ ᱢᱤᱫ ᱫᱷᱟᱣ ᱦᱩᱞᱥᱟᱹᱭ ᱡᱚᱦᱟᱨ᱾